ᱟᱨ ᱱᱚᱝᱠᱟᱱ ᱵᱷᱤᱰᱤᱭᱳ ᱠᱚᱫᱚ ᱥᱚᱵᱫᱤᱱ ᱜᱮ ᱧᱮᱞ ᱧᱟᱢᱚᱜ ᱜᱮᱭᱟ, ᱥᱚᱵᱫᱤᱱ ᱜᱮ ᱦᱤᱡᱩᱜᱼᱟ᱾ ᱢᱳᱵᱟᱭᱤᱞᱮᱢ ᱨᱟᱲᱟ ᱞᱮᱠᱷᱟᱡ ᱜᱮ ᱱᱚᱝᱠᱟᱱ ᱵᱷᱤᱰᱤᱭᱳ ᱠᱚᱫᱚᱢ ᱧᱮᱞ ᱧᱟᱢᱟ᱾ ᱫᱮᱠᱷᱟᱣ ᱯᱮᱭᱟᱹᱧ ᱪᱮᱫ ᱞᱮᱠᱟ ᱢᱚᱱᱫᱤᱨ ᱱᱚᱰᱮᱱᱟᱜ ᱢᱮᱱᱟᱜᱼᱟ ᱱᱟᱦᱟᱜ᱾ ᱱᱚᱰᱮ ᱱᱚᱝᱠᱟ ᱠᱚ ᱫᱚᱦᱚ ᱠᱟᱜ ᱠᱚᱣᱟ ᱢᱩᱨᱛᱤ ᱠᱚ᱾ ᱱᱚᱣᱟ ᱫᱚ ᱢᱚᱱᱫᱤᱨ ᱠᱟᱱᱟ᱾ ᱧᱮᱞ ᱫᱚᱠᱟᱱ ᱨᱤᱧ ᱛᱤᱭᱳᱜ ᱮᱱᱟ, ᱦᱳᱴᱮᱞ ᱠᱟᱱᱟ ᱱᱚᱣᱟ ᱫᱚ᱾ ᱧᱮᱞ ᱫᱟᱲᱮᱭᱟᱜ ᱠᱟᱱᱟ ᱯᱮ ᱠᱮᱠ ᱥᱮᱠ ᱪᱮᱫ ᱞᱮᱠᱟ ᱢᱮᱱᱟᱜᱼᱟ᱾ ᱛᱚ ᱱᱚᱰᱮ ᱜᱮ ᱪᱟ ᱫᱟᱜ ᱤᱧ ᱧᱩᱭᱟ᱾ ᱯᱩᱭᱞᱩ ᱨᱮ ᱥᱟᱱᱟᱢ ᱠᱚᱜᱮ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱠᱚᱜᱮ ᱱᱟᱯᱟᱭ ᱨᱮᱜᱮ ᱢᱮᱱᱟᱜ ᱯᱮᱭᱟ, ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱧᱮᱞ ᱫᱟᱲᱮᱭᱟᱹᱧ ᱠᱟᱱᱟ ᱯᱮ᱾ ᱛᱚ M2B Santali blog channel ᱥᱮᱱ ᱠᱷᱚᱱ ᱜᱮ ᱤᱧ ᱜᱮ ᱢᱤᱴᱷᱩᱱ ᱴᱩᱰᱩ ᱟᱨ ᱢᱤᱫᱴᱮᱱ ᱵᱞᱚᱜ ᱵᱷᱤᱰᱤᱭᱳ ᱨᱮ ᱥᱟᱹᱜᱩᱱ ᱫᱟᱨᱟᱢᱮᱫ ᱯᱮᱭᱟᱹᱧ᱾ ᱛᱚ ᱟᱥᱟᱜ ᱠᱟᱹᱱᱟᱹᱧ ᱡᱚᱛᱚ ᱜᱮ ᱢᱚᱡᱽ ᱨᱮᱜᱮ ᱢᱮᱱᱟᱜ ᱯᱮᱭᱟ ᱟᱨ ᱤᱧ ᱦᱚᱸ ᱢᱚᱡᱽ ᱨᱮᱜᱮ ᱢᱤᱱᱟᱹᱧ ᱜᱮᱭᱟ᱾ ᱛᱚ ᱜᱟᱛᱮ ᱠᱚ, ᱵᱚᱭᱦᱟ ᱠᱚ, ᱛᱚ ᱠᱟᱹᱴᱤᱡ ᱥᱟᱯᱳᱨᱴ ᱤᱢᱟᱹᱧ ᱯᱮ᱾ ᱟᱹᱰᱤ ᱜᱮ ᱨᱮᱸᱜᱮᱡ ᱜᱤᱭᱟᱹᱧ᱾ ᱟᱫᱚ ᱱᱚᱰᱮ ᱛᱟᱢᱤᱞᱱᱟᱰᱩ ᱨᱮ ᱢᱤᱱᱟᱹᱧᱟ, ᱠᱟᱹᱢᱤ ᱞᱟᱹᱜᱤᱫ ᱤᱧ ᱦᱮᱡ ᱠᱟᱱᱟ᱾ ᱱᱚᱰᱮ ᱠᱟᱹᱢᱤ ᱜᱮᱭᱟ, ᱟᱨ ᱥᱚᱢᱚᱭ ᱨᱮ ᱪᱷᱩᱴᱤ ᱧᱟᱢ ᱞᱮᱠᱷᱟᱡ ᱵᱷᱤᱰᱤᱭᱳ ᱠᱚᱦᱚᱸᱧ ᱵᱮᱱᱟᱣ ᱜᱮᱭᱟ᱾ ᱚᱱᱟᱛᱤᱧ ᱟᱥᱤᱧ ᱫᱚᱦᱚᱭᱮᱫᱟ ᱟᱯᱮ ᱴᱷᱮᱡ ᱡᱮ ᱤᱱᱠᱟᱹ ᱥᱟᱯᱳᱨᱴ ᱯᱮ ᱤᱢᱟᱹᱧᱟ ᱢᱮᱱᱛᱮᱧ ᱟᱥᱨᱟᱜ ᱠᱟᱱᱟ᱾ ᱛᱚ ᱱᱤᱛᱚᱝ ᱦᱩᱭᱩᱜ ᱠᱟᱱᱟ ᱥᱚᱢᱚᱭ 8ᱴᱟ ᱵᱟᱡᱟᱜ ᱠᱟᱱᱟ᱾ ᱛᱚ ᱛᱤᱦᱤᱧ ᱫᱮᱵᱟᱨ ᱠᱟᱱᱟ᱾ ᱛᱚ ᱛᱤᱦᱤᱧ ᱫᱤᱱ ᱦᱚᱸ ᱠᱟᱹᱢᱤ ᱢᱮᱱᱟᱜ ᱛᱟᱞᱮᱭᱟ ᱜᱟᱛᱮ ᱠᱚ᱾ ᱛᱚ ᱵᱟᱞᱮ ᱪᱷᱩᱴᱤ ᱵᱟᱲᱟᱭᱮᱫᱟ᱾ ᱪᱷᱩᱴᱤ ᱞᱮᱠᱷᱟᱡ ᱫᱚ ᱯᱚᱭᱥᱟ ᱚᱠᱟᱨᱮᱢ ᱧᱟᱢᱟ, ᱚᱱᱟ ᱠᱷᱟᱹᱛᱤᱨ ᱵᱟᱞᱮ ᱪᱷᱩᱴᱤ ᱵᱟᱲᱟᱭᱮᱫᱟ᱾ ᱛᱚ ᱱᱤᱛᱚᱝ ᱠᱟᱹᱴᱤᱡ ᱫᱚᱠᱟᱱ ᱥᱮᱫ ᱤᱧ ᱪᱟᱞᱟᱣ ᱦᱤᱡᱩᱜ ᱠᱟᱱᱟ, ᱪᱟᱭ ᱧᱩ ᱦᱤᱡᱩᱜᱼᱟ᱾ ᱫᱟᱠᱟ ᱩᱛᱩ ᱤᱥᱤᱱ ᱠᱤᱫᱟᱹᱧ, ᱫᱟᱠᱟ ᱩᱛᱩ ᱤᱥᱤᱱ ᱠᱟᱛᱮ ᱱᱤᱛᱚᱝ ᱟᱨᱚ ᱪᱟ ᱫᱟᱜ ᱧᱩᱧ ᱪᱟᱞᱟᱜ ᱠᱟᱱᱟ᱾ ᱫᱟᱠᱟ ᱫᱚ ᱛᱟᱭᱚᱢ ᱛᱤᱧ ᱡᱚᱢᱟ ᱱᱟᱦᱟᱜ, ᱥᱮᱛᱟᱜ ᱨᱮ ᱡᱚᱢ ᱵᱟᱝ ᱥᱟᱱᱟᱧ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱟᱹᱰᱤ, ᱢᱟᱱᱮ, ᱡᱟᱱᱠᱟᱨᱤ ᱵᱷᱤᱰᱤᱭᱳ ᱦᱩᱭᱩᱜᱼᱟ, ᱛᱚ ᱧᱮᱞ ᱛᱟᱵᱚᱱ ᱯᱮ ᱱᱟᱦᱟᱜ ᱵᱷᱤᱰᱤᱭᱳ ᱞᱟᱦᱟ ᱥᱮᱫ᱾ ᱟᱨ ᱱᱚᱸᱰᱮ ᱫᱚ ᱢᱚᱱᱫᱤᱨ ᱢᱮᱱᱟᱜᱼᱟ ᱠᱟᱹᱴᱤᱡ ᱢᱟᱹᱴᱤᱡ, ᱛᱚ ᱫᱮᱠᱷᱟᱣ ᱯᱮᱭᱟᱹᱧ ᱪᱮᱫ ᱞᱮᱠᱟ ᱢᱚᱱᱫᱤᱨ ᱱᱚᱸᱰᱮᱱᱟᱜ ᱢᱮᱱᱟᱜᱼᱟ ᱱᱟᱦᱟᱜ᱾ ᱱᱚᱢᱚ ᱥᱤᱵᱟᱭ᱾ ᱱᱚᱜᱼᱚ ᱱᱚᱰᱮ ᱱᱚᱝᱠᱟ ᱠᱚ ᱫᱚᱦᱚ ᱠᱟᱜ ᱠᱚᱣᱟ ᱢᱩᱨᱛᱤ ᱠᱚ᱾ ᱱᱚᱣᱟ ᱫᱚ ᱢᱚᱱᱫᱤᱨ ᱠᱟᱱᱟ, ᱧᱮᱞ ᱫᱟᱲᱮᱭᱟᱜ ᱠᱟᱱᱟ ᱯᱮ᱾ ᱳᱢ ᱱᱚᱢᱚ ᱥᱤᱵᱟᱭ᱾ ᱱᱚᱣᱟ ᱫᱚ ᱛᱟᱢᱤᱞᱱᱟᱰᱩ ᱨᱮᱱᱟᱜ ᱢᱚᱱᱫᱤᱨ ᱠᱟᱱᱟ᱾ ᱛᱚ ᱛᱟᱢᱤᱞᱱᱟᱰᱩ ᱥᱮᱫ ᱱᱚᱝᱠᱟ ᱜᱮ ᱢᱚᱱᱫᱤᱨ ᱥᱚᱵ ᱡᱟᱭᱜᱟ ᱨᱮᱜᱮ ᱢᱮᱱᱟᱜᱼᱟ, ᱥᱩᱨ ᱥᱩᱨ ᱨᱮᱜᱮ ᱢᱮᱱᱟᱜᱼᱟ᱾ ᱟᱨ ᱱᱚᱜᱼᱚᱱᱛᱮ ᱨᱳᱰ, ᱟᱨ ᱦᱟᱱᱟ ᱞᱟᱦᱟ ᱥᱮᱫ ᱧᱮᱞ ᱫᱟᱲᱮᱭᱟᱜ ᱠᱟᱱᱟ ᱯᱮ, ᱚᱱᱛᱮ ᱫᱚ ᱪᱟ ᱫᱟᱜ ᱧᱩᱧ ᱪᱟᱞᱟᱜ ᱠᱟᱱᱟ᱾ ᱫᱮᱞᱟᱝ ᱛᱚᱵᱮ ᱪᱟ ᱫᱟᱜ ᱧᱩ ᱨᱩᱣᱟᱹᱲ ᱟᱵᱚᱱ᱾ ᱫᱚᱠᱟᱱ ᱨᱤᱧ ᱛᱤᱭᱳᱜ ᱮᱱᱟ, ᱦᱳᱴᱮᱞ ᱠᱟᱱᱟ ᱱᱚᱣᱟ ᱫᱚ᱾ ᱧᱮᱞ ᱫᱟᱲᱮᱭᱟᱜ ᱠᱟᱱᱟ ᱯᱮ ᱠᱮᱠ ᱥᱮᱠ ᱪᱮᱫ ᱞᱮᱠᱟ ᱢᱮᱱᱟᱜᱼᱟ᱾ ᱛᱚ ᱱᱚᱸᱰᱮ ᱜᱮ ᱪᱟ ᱫᱟᱜ ᱤᱧ ᱧᱩᱭᱟ ᱱᱟᱦᱟᱜ᱾ ᱱᱚᱣᱟ ᱜᱮ ᱦᱳᱴᱮᱞ ᱠᱟᱱᱟ᱾ ᱱᱚᱸᱰᱮᱱᱟᱜ ᱪᱟ ᱟᱹᱰᱤ ᱢᱚᱡᱽ ᱧᱟᱢᱚᱜ ᱜᱮᱭᱟ ᱜᱟᱛᱮ ᱠᱚ᱾ ᱪᱟ ᱫᱟᱜ ᱤᱧ ᱫᱮᱠᱷᱟᱣ ᱟᱯᱮᱭᱟ ᱱᱟᱦᱟᱜ᱾ ᱤᱭᱟᱹ ᱵᱟᱞᱟ᱾ ᱛᱚ ᱱᱚᱸᱰᱮ ᱢᱮᱱᱟᱜᱼᱟ ᱱᱚᱝᱠᱟ ᱡᱚᱢ ᱛᱮᱱᱟᱜ ᱠᱚ, ᱧᱮᱞ ᱯᱮ, ᱛᱟᱡᱟ ᱛᱟᱡᱟ ᱧᱟᱢᱚᱜ ᱜᱮᱭᱟ᱾ ᱱᱚᱣᱟ ᱜᱤᱧ ᱡᱚᱢ ᱞᱮᱜᱮ ᱱᱟ᱾ ᱱᱚᱸᱰᱮ ᱪᱟ ᱛᱤᱧ ᱫᱤᱞ ᱯᱟᱥᱟᱱ ᱚᱱᱟ ᱞᱚᱞᱚ ᱠᱟᱛᱮ ᱠᱚ ᱤᱢᱟᱹᱧᱟ ᱱᱟᱦᱟᱜ ᱦᱤᱴᱟᱨ ᱠᱷᱚᱡ᱾ ᱟᱨ ᱱᱚᱜᱼᱚᱭ ᱦᱮᱡ ᱮᱱ ᱛᱤᱧᱟᱹ ᱡᱚᱢᱟᱜ, ᱧᱮᱞ ᱫᱟᱲᱮᱭᱟᱜ, ᱱᱚᱣᱟ ᱫᱚ ᱥᱤᱴ ᱯᱚᱨᱚᱴᱷᱟ ᱠᱚ ᱢᱮᱛᱟᱜᱼᱟ ᱱᱚᱛᱮ᱾ ᱟᱵᱚ ᱚᱱᱛᱮ ᱫᱚ ᱠᱤᱡᱟᱱ ᱫᱤᱞ ᱯᱟᱥᱟᱱ ᱠᱚ ᱢᱮᱛᱟᱜᱼᱟ᱾ ᱱᱚᱣᱟ ᱡᱚᱢ ᱫᱤᱠ᱾ ᱟᱨ ᱱᱚᱣᱟ ᱪᱟ ᱫᱟᱜ ᱯᱮ ᱧᱮᱞ ᱮᱫᱟ, ᱟᱹᱰᱤ ᱥᱩᱣᱟᱫ ᱜᱮᱭᱟ᱾ ᱱᱚᱝᱠᱟ ᱜᱤᱞᱟᱹᱥ ᱨᱮᱠᱚ ᱮᱢᱚᱜᱼᱟ, ᱥᱤᱥᱟ ᱜᱤᱞᱟᱹᱥ ᱨᱮ᱾ ᱱᱚᱣᱟ ᱦᱳᱴᱮᱞ ᱨᱮᱜᱮᱧ ᱧᱩ ᱠᱮᱫᱟ᱾ ᱩᱫᱩᱜ ᱟᱯᱮᱭᱟᱹᱧ ᱱᱟᱦᱟᱜ ᱪᱮᱫ ᱚᱠᱟᱴᱟᱜ ᱦᱳᱴᱮᱞ ᱠᱟᱱᱟ᱾ ᱱᱚᱜᱼᱚ ᱱᱚᱣᱟ ᱦᱳᱴᱮᱞ ᱨᱮᱜᱮᱧ ᱧᱩ ᱠᱮᱫᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱚᱱᱟ ᱛᱟᱢᱤᱞ ᱛᱮᱜᱮ ᱚᱞ ᱢᱮᱱᱟᱜᱼᱟ ᱱᱚᱣᱟ ᱫᱚ᱾ ᱛᱚ ᱟᱨ ᱱᱚᱜᱼᱚ ᱱᱚᱰᱮ ᱛᱮᱦᱮᱧ ᱫᱚ ᱫᱮᱵᱟᱨ ᱠᱟᱱᱟ, ᱛᱚ ᱱᱚᱝᱠᱟ ᱵᱚᱱ ᱢᱮᱱᱟᱜᱼᱟ ᱦᱳᱴᱮᱞ ᱥᱳᱴᱮᱞ ᱠᱚ, ᱧᱮᱞ ᱫᱟᱲᱮᱭᱟᱜ ᱠᱟᱱᱟ ᱯᱮ᱾ ᱱᱚᱜᱼᱚ ᱱᱚᱝᱠᱟ ᱪᱮᱛᱟᱱ ᱠᱚᱨᱮ ᱱᱚᱜᱼᱚ ᱱᱚᱝᱠᱟ ᱢᱮᱱᱟᱜᱼᱟ᱾ ᱟᱨ ᱱᱚᱸᱰᱮ ᱜᱮ ᱱᱟᱦᱟᱜ ᱜᱚᱨᱢᱮᱱᱴ ᱦᱚᱥᱯᱤᱴᱟᱞ ᱦᱟᱱᱮ ᱦᱟᱸᱰᱮ ᱞᱟᱦᱟᱨᱮ ᱢᱮᱱᱟᱜᱼᱟ, ᱩᱫᱩᱜ ᱟᱯᱮ ᱠᱟᱹᱱᱟᱹᱧ ᱱᱟᱦᱟᱜ᱾ ᱱᱚᱜᱼᱚ ᱱᱚᱣᱟ ᱠᱚᱨᱮ ᱵᱤᱨᱭᱟᱱᱤ ᱫᱚᱠᱟᱱ ᱠᱚ ᱢᱮᱱᱟᱜᱼᱟ, ᱦᱟᱹᱠᱩ ᱫᱚᱠᱟᱱ ᱠᱚ, ᱡᱤᱞ ᱫᱚᱠᱟᱱ ᱠᱚ᱾ ᱤᱧ ᱫᱚ ᱪᱮᱫ ᱯᱮᱸᱭᱟᱡᱽ ᱛᱮᱸᱭᱟᱡᱽ ᱠᱚ ᱟᱹᱜᱩ ᱠᱟᱫᱟ, ᱦᱟᱹᱠᱩ ᱠᱚ ᱟᱹᱜᱩ ᱠᱟᱫᱟ ᱱᱚᱸᱰᱮ ᱫᱚ, ᱡᱤᱱᱫᱟ ᱡᱤᱱᱫᱟ ᱦᱟᱹᱠᱩ᱾ ᱟᱨ ᱱᱚᱸᱰᱮ ᱥᱮᱞᱩᱱ ᱠᱚ ᱯᱩᱥᱯᱟ 2, ᱯᱩᱥᱯᱟ 2 ᱦᱮᱡ ᱠᱟᱱᱟ, ᱱᱚᱜᱼᱚᱭ ᱧᱮᱞ ᱫᱟᱲᱮᱭᱟᱜ ᱠᱟᱱᱟ ᱯᱮ ᱛᱟᱢᱤᱞ ᱛᱮ᱾ ᱱᱚᱜᱼᱚ ᱱᱚᱣᱟ ᱜᱮ ᱠᱟᱱᱟ ᱢᱟᱫᱩᱠᱟᱨᱟᱭ ᱜᱚᱨᱢᱮᱱᱴ ᱦᱚᱥᱯᱤᱴᱟᱞ᱾ ᱱᱚᱝᱠᱟ ᱛᱮ ᱵᱚᱞᱚᱜ ᱞᱟᱹᱜᱤᱫ ᱚᱱᱮ ᱱᱚᱜᱼᱚ ᱱᱚᱰᱮ ᱜᱚᱨᱢᱮᱱᱴ ᱦᱚᱥᱯᱤᱴᱟᱞ ᱱᱚᱣᱟ ᱫᱚ᱾ ᱛᱚ ᱵᱤᱠᱠᱷᱮᱯ ᱢᱤᱫᱴᱟᱝ ᱠᱚᱛᱷᱟ ᱢᱮᱱᱟᱜᱼᱟ, ᱱᱚᱜᱼᱚᱭ ᱡᱟᱦᱟᱸᱴᱟᱜ ᱢᱟᱱᱮ ᱵᱷᱤᱰᱤᱭᱳ ᱠᱚ ᱧᱮᱞ ᱧᱟᱢᱚᱜ ᱠᱟᱱᱟ, ᱟᱹᱰᱤ ᱧᱮᱞ ᱠᱟᱛᱮ ᱵᱟᱹᱲᱤᱡ ᱵᱩᱡᱷᱟᱹᱜ ᱠᱟᱱᱟ᱾ ᱛᱚ ᱟᱯᱮ ᱦᱚᱸᱯᱮ ᱚᱞᱚᱯ ᱯᱮ ᱢᱮᱱ ᱥᱚᱫᱚᱨᱟ ᱜᱟᱛᱮ ᱠᱚ᱾ ᱛᱚ ᱱᱚᱝᱠᱟᱱ ᱵᱷᱤᱰᱤᱭᱳ ᱠᱚ ᱯᱳᱥᱴ ᱫᱟ, ᱟᱲᱟᱜ ᱫᱟᱠᱚ, ᱛᱚ ᱟᱵᱚᱣᱟᱜ ᱥᱟᱱᱛᱟᱲ ᱥᱚᱢᱟᱡᱽ ᱨᱮᱱᱟᱜ ᱪᱮᱫ ᱤᱭᱟᱹ ᱦᱩᱭᱩᱜ ᱠᱟᱱᱟ ᱵᱟᱨᱮ, ᱚᱱᱟ ᱠᱟᱹᱴᱤᱡ ᱯᱮ ᱠᱚᱢᱮᱱᱴᱟ᱾ ᱛᱚ ᱵᱷᱤᱰᱤᱭᱳ ᱞᱟᱦᱟ ᱧᱮᱞ ᱛᱟᱵᱚᱱ ᱯᱮ ᱱᱟᱦᱟᱜ, ᱚᱱᱟ ᱛᱟᱭᱱᱚᱢ ᱟᱨᱚ ᱨᱚᱯᱚᱲᱟᱵᱚᱱ᱾ ᱱᱩᱠᱤᱱ ᱫᱚ ᱵᱚᱭᱦᱟ ᱠᱩᱲᱤ ᱵᱚᱭᱦᱟ ᱠᱚᱲᱟ ᱠᱟᱱᱟ ᱠᱤᱱ᱾ ᱟᱫᱚ ᱱᱩᱠᱤᱱ ᱫᱚ ᱫᱤᱥᱚᱢ ᱯᱮᱲᱟ ᱧᱮᱞ ᱞᱮ ᱤᱫᱤᱭᱮᱫ ᱠᱤᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱸᱡᱚᱢ ᱯᱮ, ᱱᱩᱠᱤᱱ ᱫᱚ ᱫᱤᱥᱚᱢ ᱯᱮᱲᱟ ᱧᱮᱞ ᱞᱮ ᱤᱫᱤᱭᱮᱫ ᱠᱤᱱᱟ ᱡᱮ ᱟᱛᱳ ᱨᱮ ᱪᱮᱫ ᱠᱚ ᱪᱤᱠᱟᱹᱭᱮᱫᱟ ᱡᱩᱣᱟᱹᱱ ᱠᱚᱲᱟ ᱠᱩᱲᱤ, ᱡᱮ ᱵᱚᱭᱦᱟ ᱢᱤᱥᱨᱟ ᱵᱟᱠᱚ ᱢᱟᱱᱟᱣᱮᱫ ᱠᱚᱛᱮ ᱱᱚᱜᱼᱚ ᱱᱚᱝᱠᱟ ᱠᱚ ᱠᱟᱹᱢᱤᱭᱮᱫᱟ, ᱡᱮ ᱱᱩᱠᱤᱱ ᱫᱚ ᱵᱟᱯᱞᱟᱜ ᱠᱤᱱ ᱢᱮᱱ ᱡᱚᱝ ᱠᱟᱱᱟ ᱟᱨ ᱠᱤ ᱥᱤᱸᱫᱩᱨ ᱦᱚᱸᱠᱤᱱ ᱥᱤᱸᱫᱩᱨ ᱠᱟᱱᱟ᱾ ᱱᱩᱠᱤᱱ ᱫᱚ ᱟᱛᱳ ᱫᱟᱬᱟᱱ ᱞᱮ ᱤᱫᱤᱭᱮᱫ ᱠᱤᱱᱟ᱾ ᱡᱚᱛᱚ ᱦᱚᱲ ᱟᱸᱡᱚᱢ ᱛᱟᱵᱚᱱ ᱯᱮ᱾ ᱱᱚᱜᱼᱚ ᱱᱚᱝᱠᱟᱱ ᱵᱷᱤᱰᱤᱭᱳ ᱠᱚ ᱡᱮ ᱠᱚ ᱯᱳᱥᱴ ᱮᱜᱼᱟ, ᱛᱚ ᱱᱚᱣᱟ ᱠᱚ ᱵᱷᱤᱰᱤᱭᱳ ᱫᱚ ᱯᱳᱥᱴ ᱫᱚᱨᱠᱟᱨ ᱫᱚ ᱵᱟᱝ᱾ ᱛᱚ ᱧᱮᱞ ᱫᱟᱲᱮᱭᱟᱫᱟ ᱯᱮ ᱪᱮᱫ ᱞᱮᱠᱟ ᱵᱚᱭᱦᱟ ᱠᱩᱲᱤ ᱵᱚᱭᱦᱟ ᱠᱚᱲᱟ ᱠᱚ ᱢᱮᱱᱮᱜᱼᱟ, ᱛᱚ ᱱᱚᱝᱠᱟ ᱠᱟᱫᱟ ᱠᱤᱱ᱾ ᱦᱳᱭ, ᱱᱚᱝᱠᱟ ᱜᱟᱹᱞᱛᱤ ᱠᱟᱫᱟ ᱠᱤᱱ, ᱡᱮ ᱥᱟᱡᱟ ᱢᱮᱱᱟᱜᱼᱟ ᱚᱱᱟ ᱮᱢᱟ ᱠᱤᱱ ᱯᱮ᱾ ᱛᱚ ᱦᱳᱞᱳ ᱟᱯᱮ ᱢᱳᱵᱟᱭᱤᱞ ᱨᱮ ᱤᱭᱟᱹ ᱠᱟᱛᱮ ᱵᱷᱤᱰᱤᱭᱳ ᱟᱯᱞᱳᱰ ᱫᱟᱯᱮ, ᱱᱚᱣᱟ ᱫᱚ ᱴᱷᱤᱠ ᱵᱟᱝ ᱵᱩᱡᱷᱟᱹᱜ ᱠᱟᱱᱟ᱾ ᱧᱮᱞ ᱠᱟᱛᱮ ᱥᱚᱵ ᱫᱤᱱ ᱜᱮ ᱧᱮᱞ ᱧᱟᱢᱚᱜᱼᱟ ᱱᱚᱝᱠᱟᱱᱟᱜ ᱵᱷᱤᱰᱤᱭᱳ ᱠᱚ᱾ ᱛᱚ ᱚᱱᱠᱟᱱ ᱵᱷᱤᱰᱤᱭᱳ ᱧᱮᱞ ᱠᱷᱟᱹᱛᱤᱨ ᱫᱚ ᱟᱹᱰᱤ ᱵᱟᱹᱲᱤᱡ ᱜᱮ ᱵᱩᱡᱷᱟᱹᱜ ᱜᱮᱭᱟ ᱜᱟᱛᱮ ᱠᱚ᱾ ᱛᱚ ᱚᱱᱟ ᱠᱷᱟᱹᱛᱤᱨᱤᱧ ᱢᱮᱱᱟ ᱤᱧ ᱫᱚ ᱱᱚᱝᱠᱟᱱ ᱵᱷᱤᱰᱤᱭᱳ ᱠᱚᱫᱚ ᱫᱟᱭᱟ ᱠᱟᱛᱮ ᱟᱞᱚᱯᱮ ᱟᱲᱟᱜᱟ᱾ ᱤᱧ ᱴᱷᱮᱱ, ᱤᱧᱤᱧ ᱢᱮᱱ ᱥᱚᱫᱚᱨᱚᱜ ᱠᱟᱱᱟ, ᱱᱚᱝᱠᱟᱱ ᱵᱷᱤᱰᱤᱭᱳ ᱠᱚᱫᱚ ᱟᱞᱚᱯᱮ ᱟᱲᱟᱜᱟ᱾ ᱪᱤᱠᱟᱹᱛᱮ ᱧᱮᱞ ᱞᱟᱹᱜᱤᱫ ᱦᱚᱸ ᱵᱟᱹᱲᱤᱡ ᱵᱩᱡᱷᱟᱹᱜᱼᱟ᱾ ᱡᱟᱦᱟᱱᱟᱜ ᱤᱭᱟᱹ ᱠᱚ, ᱥᱟᱡᱟ ᱠᱚ ᱢᱮᱱᱟᱜᱼᱟ, ᱚᱱᱟ ᱠᱚ ᱮᱢᱟ ᱠᱚᱯᱮ, ᱛᱚ ᱡᱟᱛᱮ ᱵᱷᱩᱞ ᱟᱞᱚ ᱠᱚ ᱦᱩᱭᱩᱜ ᱛᱟᱠᱚ ᱢᱟ ᱢᱮᱱᱛᱮ ᱱᱚᱝᱠᱟ ᱥᱟᱡᱟ ᱠᱚ ᱮᱢᱟ ᱠᱚᱯᱮ᱾ ᱠᱷᱟᱹᱞᱤ ᱟᱯᱞᱳᱰ ᱟᱞᱚᱯᱮ ᱟᱯᱞᱳᱰᱟ᱾ ᱟᱯᱞᱳᱰ ᱠᱟᱛᱮ ᱮᱠᱫᱚᱢ ᱱᱤᱡᱮ ᱜᱮ ᱵᱟᱹᱲᱤᱡ ᱵᱩᱡᱷᱟᱹᱜ ᱠᱟᱱᱟ ᱧᱮᱞ ᱠᱟᱛᱮ ᱱᱚᱜᱼᱚ ᱱᱚᱝᱠᱟ᱾ ᱛᱚ ᱡᱟᱦᱟᱸᱭ ᱠᱚ ᱜᱟᱹᱞᱛᱤ ᱫᱟ, ᱰᱤᱢᱟᱱᱰ ᱠᱚᱯᱮ, ᱡᱮ ᱠᱚ ᱢᱟᱹᱡᱷᱤ ᱦᱟᱲᱟᱢ ᱠᱚ, ᱢᱟᱹᱡᱷᱤ ᱠᱚ ᱢᱮᱱᱟᱜ ᱠᱚᱣᱟ, ᱯᱟᱨᱜᱟᱱᱟ ᱠᱚ ᱢᱮᱱᱟᱜ ᱠᱚᱣᱟ, ᱥᱩᱨ ᱥᱩᱯᱩᱨ ᱨᱮ ᱫᱩᱲᱩᱵ ᱠᱟᱛᱮ ᱚᱱᱟ ᱠᱚ ᱟᱞᱳᱪᱚᱱᱟᱭ ᱯᱮ, ᱠᱚᱛᱷᱟᱭ ᱯᱮ᱾ ᱛᱚ ᱡᱮ ᱤᱭᱟᱹ ᱦᱩᱭᱩᱜ ᱠᱟᱱᱟ, ᱚᱱᱟ ᱠᱚ ᱥᱟᱥᱛᱤ ᱠᱚ ᱡᱚᱛᱚ ᱜᱮ ᱮᱢᱟ ᱠᱚᱯᱮ, ᱚᱱᱠᱟ ᱡᱟᱛᱮ ᱟᱨᱚ ᱠᱚ ᱫᱩᱵᱟᱨᱟ ᱟᱞᱚ ᱠᱚ ᱵᱷᱩᱞᱟ ᱢᱮᱱᱛᱮ᱾ ᱛᱚ ᱦᱚᱞᱚ ᱱᱚᱝᱠᱟ ᱵᱷᱤᱰᱤᱭᱳ ᱠᱚᱫᱚ ᱟᱞᱚᱯᱮ ᱯᱳᱥᱴᱟ᱾ ᱡᱩᱫᱤ ᱦᱮᱸ ᱱᱚᱣᱟ ᱵᱷᱤᱰᱤᱭᱳ ᱫᱟᱨᱟᱭ ᱛᱮ ᱡᱟᱦᱟᱸᱭ ᱠᱚᱯᱮ ᱧᱮᱞ ᱮᱫᱟ, ᱛᱚ ᱠᱟᱹᱴᱤᱡ ᱯᱮ ᱠᱚᱢᱮᱱᱴᱟ ᱡᱮ ᱱᱚᱝᱠᱟᱱ ᱵᱷᱤᱰᱤᱭᱳ ᱟᱲᱟᱜ ᱞᱟᱜᱮ ᱥᱮ ᱵᱟᱝ ᱟᱲᱟᱜ ᱞᱟᱜᱮ᱾ ᱛᱚ ᱱᱚᱣᱟ ᱥᱟᱱᱛᱟᱲ ᱥᱚᱢᱟᱡᱽ ᱨᱮ, ᱟᱵᱚᱣᱟᱜ ᱥᱚᱢᱟᱡᱽ ᱨᱮ ᱪᱮᱫ ᱪᱟᱞᱟᱜᱼᱟ ᱢᱮᱱᱛᱮ᱾ ᱛᱚ ᱤᱧ ᱱᱚᱣᱟᱧ ᱫᱚᱦᱚᱭᱮᱫᱼᱟ ᱠᱟᱛᱷᱟ, ᱛᱚ ᱟᱯᱮ ᱧᱮᱞ ᱠᱟᱛᱮ ᱠᱚᱢᱮᱱᱴ ᱟᱯᱮ ᱜᱟᱛᱮ ᱠᱚ, ᱱᱚᱝᱠᱟᱱ ᱵᱷᱤᱰᱤᱭᱳ ᱠᱚ ᱟᱲᱟᱜ ᱞᱟᱜᱮ ᱥᱮ ᱵᱟᱝ ᱟᱲᱟᱜ ᱞᱟᱜᱮ, ᱟᱯᱮ ᱦᱚᱸᱯᱮ ᱢᱮᱱ ᱜᱩᱱᱟᱹᱱᱚᱜᱼᱟ᱾ ᱛᱚ ᱤᱧ ᱫᱚ ᱵᱟᱹᱲᱤᱡ ᱤᱧ ᱵᱩᱡᱷᱟᱹᱣ ᱠᱮᱫᱟ, ᱚᱱᱟ ᱠᱷᱟᱹᱛᱤᱨ ᱤᱧ ᱢᱮᱱ ᱫᱚᱦᱚ ᱠᱮᱫᱟ ᱞᱟᱦᱟᱨᱮ᱾ ᱟᱨ ᱵᱷᱤᱰᱤᱭᱳ ᱫᱚ ᱵᱮᱥᱤ ᱵᱟᱵᱚᱱ ᱫᱤᱜᱷᱚᱞᱟ, ᱛᱚ ᱤᱱᱟᱹᱜ ᱨᱮᱜᱮ ᱢᱩᱪᱟᱹᱫᱟᱵᱚᱱ᱾ ᱛᱚ ᱥᱚᱵ ᱫᱤᱱ ᱜᱮ ᱧᱮᱞ ᱧᱟᱢᱚᱜ ᱜᱮᱭᱟ ᱱᱚᱝᱠᱟᱱ ᱵᱷᱤᱰᱤᱭᱳ ᱠᱚᱫᱚ, ᱚᱱᱟ ᱠᱷᱟᱹᱛᱤᱨ ᱵᱟᱹᱲᱤᱡ ᱵᱩᱡᱷᱟᱹᱜ ᱜᱮᱭᱟ᱾ ᱛᱚ ᱜᱟᱛᱮ ᱠᱚ, ᱛᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ ᱱᱟᱦᱟᱜ᱾ ᱛᱚ ᱧᱟᱯᱟᱢᱚᱜᱼᱟ ᱱᱮᱠᱥᱴ ᱵᱞᱚᱜ ᱵᱷᱤᱰᱤᱭᱳ ᱨᱮ᱾ ᱡᱟᱭ ᱦᱤᱱᱫ, ᱡᱟᱭ ᱵᱷᱟᱨᱚᱛ᱾